ᱥᱟᱱᱛᱟᱲ ᱦᱚᱲ ᱚᱛ ᱦᱟᱥᱟ ᱠᱚ ᱨᱮᱡ ᱦᱚᱪᱚᱜ ᱠᱟᱱᱟ ᱡᱚᱢᱤ ᱢᱟᱯᱷᱤᱭᱟ ᱴᱷᱮᱱ, ᱟᱨ ᱚᱱᱟ ᱠᱚ ᱚᱛ ᱦᱟᱥᱟ ᱵᱟᱧᱪᱟᱣ ᱞᱟᱹᱜᱤᱫ ᱛᱮ ᱠᱚᱲᱟ ᱦᱚᱯᱚᱱ ᱥᱟᱶ ᱛᱤᱨᱞᱟᱹ ᱠᱚ ᱦᱟᱛᱤᱭᱟᱨ ᱠᱚ ᱥᱟᱵ ᱟᱠᱟᱫᱟ᱾ ᱚᱱᱟ ᱪᱤᱛᱟᱹᱨ ᱫᱚ ᱧᱮᱞ ᱮᱱᱟ ᱳᱭᱮᱥᱴ ᱵᱮᱝᱜᱚᱞ ᱯᱚᱱᱚᱛ ᱯᱚᱥᱪᱤᱢ ᱵᱚᱨᱫᱷᱚᱢᱟᱱ ᱦᱚᱱᱚᱛ ᱨᱮᱭᱟᱜ ᱠᱟᱞᱡᱷᱟᱨᱤᱭᱟ ᱢᱚᱣᱡᱟ ᱨᱮ᱾ ᱡᱚᱢᱤ ᱢᱟᱯᱷᱤᱭᱟ ᱫᱚ ᱯᱨᱚᱥᱟᱥᱚᱱ ᱥᱟᱶ ᱠᱟᱛᱷᱟ ᱡᱩᱨᱤ ᱠᱟᱛᱮ ᱟᱹᱫᱤᱵᱟᱹᱥᱤ ᱦᱚᱲ ᱡᱚᱢᱤ ᱠᱷᱚᱱ ᱥᱟᱦᱟ ᱨᱮᱭᱟᱜ ᱠᱚ ᱠᱩᱨᱩᱢᱩᱴᱩᱭᱮᱫᱟ, ᱟᱨ ᱚᱱᱟ ᱡᱚᱢᱤ ᱵᱟᱧᱪᱟᱣ ᱞᱟᱹᱜᱤᱫ ᱥᱟᱱᱛᱟᱲ ᱦᱚᱲ ᱫᱚ ᱯᱨᱚᱥᱟᱥᱚᱱ ᱥᱟᱶ ᱫᱤᱥᱚᱢ ᱨᱮᱱ ᱦᱚᱲ ᱴᱷᱮᱱ ᱦᱚᱸ ᱜᱚᱲᱚ ᱠᱚ ᱠᱷᱚᱡᱽ ᱠᱟᱱᱟ᱾ ᱵᱷᱟᱨᱚᱛ ᱫᱤᱥᱚᱢ ᱯᱷᱩᱨᱜᱟᱹᱞ ᱠᱟᱛᱮ 76 ᱥᱮᱨᱢᱟ ᱦᱩᱭ ᱮᱱᱟ᱾ ᱮᱱ ᱨᱮᱦᱚᱸ ᱱᱤᱛᱚᱜ ᱧᱮᱞᱚᱜ ᱠᱟᱱᱟ ᱥᱟᱱᱛᱟᱲ ᱥᱮ ᱟᱹᱫᱤᱵᱟᱹᱥᱤ ᱠᱚᱣᱟᱜ ᱱᱟᱦᱟᱪᱟᱨ, ᱠᱚᱪᱞᱚᱱ, ᱚᱛ ᱦᱟᱥᱟ ᱡᱩᱢᱤ ᱨᱮᱡ ᱨᱮᱭᱟᱜ ᱠᱤᱥᱟᱹ ᱠᱩᱫᱩᱢ ᱠᱚᱫᱚ ᱵᱟᱝ ᱪᱟᱵᱟ ᱩᱛᱟᱹᱨ ᱟᱠᱟᱱᱟ᱾ ᱧᱮᱞᱚᱜ ᱠᱟᱱᱟ ᱡᱟᱦᱟᱸ ᱫᱚ ᱢᱤᱫ ᱴᱷᱟᱶ ᱠᱷᱚᱱ ᱢᱤᱫ ᱴᱷᱟᱶ ᱥᱟᱱᱛᱟᱲ ᱦᱚᱲ ᱠᱚ ᱧᱤᱨ ᱵᱟᱲᱟᱭ ᱠᱟᱱ ᱜᱮᱭᱟ᱾ ᱥᱮᱫᱟᱭ ᱡᱟᱦᱟᱸ ᱞᱮᱠᱟ ᱵᱤᱨ ᱵᱩᱨᱩ ᱠᱚ ᱢᱟᱜ ᱴᱟᱺᱰᱤ ᱠᱟᱛᱮ ᱚᱛ ᱦᱟᱥᱟ ᱠᱚ ᱵᱮᱱᱟᱣ ᱞᱮᱜᱼᱟ, ᱪᱟᱥ ᱡᱩᱢᱤ ᱠᱚ ᱵᱮᱱᱟᱣ ᱞᱮᱜᱼᱟ ᱥᱟᱱᱛᱟᱲ ᱥᱮ ᱟᱹᱫᱤᱵᱟᱹᱥᱤ ᱜᱟᱛᱟᱠ ᱨᱮᱱ ᱦᱚᱲ ᱠᱚ, ᱚᱱᱟ ᱠᱚ ᱡᱩᱢᱤ ᱡᱟᱭᱜᱟ ᱜᱮ ᱢᱟᱨᱟᱝ ᱢᱟᱨᱟᱝ ᱠᱤᱥᱟᱹᱬ ᱠᱚᱫᱚ ᱥᱚᱨᱠᱟᱨ ᱨᱮᱱ ᱦᱚᱲ ᱛᱷᱚᱲᱟ ᱛᱷᱩᱲᱤ ᱴᱟᱠᱟ ᱯᱚᱭᱥᱟ ᱮᱢ ᱠᱟᱛᱮ ᱟᱠᱚᱣᱟᱜ ᱧᱩᱛᱩᱢ ᱨᱮᱠᱚ ᱨᱟᱠᱟᱵ ᱦᱚᱪᱚ ᱞᱮᱫ ᱛᱟᱦᱮᱸᱫ᱾ ᱢᱮᱱᱠᱷᱟᱱ ᱢᱤᱢᱤᱫ ᱜᱚᱴᱟᱝ ᱠᱤᱥᱟᱹᱬ ᱱᱩᱱᱟᱹᱜ ᱰᱷᱮᱨ ᱠᱟᱛᱮ ᱡᱩᱢᱤ ᱠᱚ ᱨᱟᱠᱟᱵ ᱟᱱ ᱛᱟᱦᱮᱸᱫ, ᱡᱟᱦᱟᱸ ᱫᱚ ᱪᱟᱥ ᱛᱮᱦᱚᱸ ᱵᱟᱝ ᱠᱚ ᱪᱟᱵᱟᱭᱮᱫ ᱠᱟᱱ ᱛᱟᱦᱮᱸᱫ᱾ ᱠᱤᱪᱷᱩ ᱥᱮᱨᱢᱟ ᱛᱟᱭᱚᱢ ᱠᱷᱚᱱ ᱚᱱᱟ ᱠᱚ ᱡᱩᱢᱤ ᱠᱤᱪᱷᱩ ᱵᱷᱮᱥ ᱮᱱ ᱠᱷᱟᱱ ᱵᱷᱮᱜᱟᱨ ᱵᱷᱮᱜᱟᱨ ᱴᱷᱟᱶ ᱠᱷᱚᱱ ᱥᱟᱱᱛᱟᱲ ᱥᱮ ᱟᱹᱫᱤᱵᱟᱹᱥᱤ ᱜᱟᱛᱟᱠ ᱨᱮᱱ ᱦᱚᱲ ᱚᱱᱟ ᱠᱚ ᱴᱷᱟᱶ ᱨᱮᱠᱚ ᱵᱚᱥᱚᱵᱟᱥ ᱞᱮᱱᱟ᱾ ᱟᱨ ᱡᱟᱦᱟᱸ ᱠᱚ ᱡᱩᱢᱤ ᱮᱴᱟᱜ ᱜᱟᱛᱟᱠ ᱨᱮᱱ ᱦᱚᱲ ᱵᱟᱝ ᱠᱚ ᱪᱟᱥᱮᱫ ᱠᱟᱱ ᱛᱟᱦᱮᱸᱫ, ᱚᱱᱟ ᱠᱚ ᱡᱩᱢᱤ ᱫᱚ ᱢᱟᱜ ᱥᱚᱢᱟᱱ ᱠᱟᱛᱮ ᱪᱟᱥ ᱟᱵᱟᱫ ᱞᱮᱠᱟ ᱵᱟᱲᱜᱮ ᱵᱮᱱᱟᱣ ᱠᱟᱛᱮ ᱚᱱᱟ ᱠᱚᱨᱮ ᱜᱮ ᱥᱟᱱᱛᱟᱲ ᱥᱮ ᱟᱹᱫᱤᱵᱟᱹᱥᱤ ᱜᱟᱛᱟᱠ ᱨᱮᱱ ᱦᱚᱲ ᱠᱚ ᱪᱟᱥᱚᱜ ᱠᱟᱱ ᱛᱟᱦᱮᱸᱫ᱾ ᱡᱟᱦᱟᱸ ᱠᱚ ᱡᱟᱭᱜᱟ ᱨᱮ ᱥᱟᱱᱛᱟᱲ ᱥᱮ ᱟᱹᱫᱤᱵᱟᱹᱥᱤ ᱜᱟᱛᱟᱠ ᱨᱮᱱ ᱦᱚᱲ ᱯᱮ ᱯᱤᱲᱦᱤ, ᱯᱩᱱ ᱯᱤᱲᱦᱤ ᱢᱮᱱᱟᱜ ᱟᱠᱟᱫ ᱠᱚᱣᱟ, ᱚᱱᱟ ᱠᱚ ᱡᱟᱭᱜᱟ ᱠᱷᱚᱱ ᱱᱤᱛ ᱥᱟᱱᱛᱟᱲ ᱥᱮ ᱟᱹᱫᱤᱵᱟᱹᱥᱤ ᱜᱟᱛᱟᱠ ᱨᱮᱱ ᱦᱚᱲ ᱠᱚ ᱞᱟᱜᱟ ᱦᱚᱪᱚᱜ ᱠᱟᱱᱟ, ᱱᱚᱝᱠᱟᱱ ᱪᱤᱛᱟᱹᱨ ᱜᱮ ᱧᱮᱞᱚᱜ ᱠᱟᱱᱟ᱾ ᱱᱚᱣᱟ ᱜᱷᱚᱴᱚᱱ ᱫᱚ ᱧᱮᱞᱚᱜ ᱠᱟᱱᱟ ᱯᱚᱥᱪᱤᱢ ᱵᱟᱝᱞᱟ ᱯᱚᱱᱚᱛ ᱨᱮᱭᱟᱜ ᱯᱚᱥᱪᱤᱢ ᱵᱚᱨᱫᱷᱚᱢᱟᱱ ᱦᱚᱱᱚᱛ ᱨᱮ ᱢᱮᱱᱟᱜ ᱟᱠᱟᱫ ᱦᱤᱨᱟᱯᱩᱨ ᱛᱷᱟᱱᱟ, ᱚᱱᱟ ᱦᱤᱨᱟᱯᱩᱨ ᱛᱷᱟᱱᱟ ᱨᱮᱭᱟᱜ ᱠᱟᱞᱟᱡᱷᱟᱲᱤᱭᱟ ᱢᱚᱣᱡᱟ ᱨᱮ᱾ আছে আর কি। তারই এক ভাই এসে দাবি করছে যে জায়গাটা উনার। তো উনি বলছেন যে না, আমার কাছে কাগজপত্র সবই আছে। যাকগে, এই ব্যাপারে ঝামেলাও হলো, আমরা থানা পুলিশও হলো। থানা পুলিশে যখন হলো, আমরা প্রথমবার গেলাম, পেপার শো করলাম। প্রথমবার পেপার শো করার পর ঝামেলাটা যাকগে আর কিছু হলো না, বুঝতেও পারলাম না ব্যাপারটা যে কি হলো। দ্বিতীয়বার দেখছি উনি কিন্তু একটাই করে যাচ্ছে, সেটা হচ্ছে জোর জবরদস্তি দখল করার চেষ্টা করছে। সে লোক ভয় দেখিয়ে বা গায়ের জোর দেখিয়ে যাই হোক দখল করার চেষ্টা করছে। এমনকি যখনই আসছে লেবার বা ফিতে ফিতে সব ধরে আসছে। আমরা বাধা দিতে গেলে বলছে যে না, আপনারা মধ্যস্থতা করুন, না হলে জমি ছাড়ুন। ᱦᱚᱲ ᱠᱚᱣᱟᱜ ᱠᱟᱛᱷᱟ ᱨᱮ ᱵᱟᱰᱟᱭᱚᱜ ᱠᱟᱱᱟ, ᱚᱱᱟ ᱴᱷᱟᱶ ᱨᱮᱫᱚ ᱩᱱᱠᱩ ᱥᱮᱫᱟᱭ ᱠᱷᱚᱱ ᱢᱮᱱᱟᱜ ᱟᱠᱟᱫ ᱠᱚᱣᱟ᱾ ᱢᱮᱱᱠᱷᱟᱱ ᱱᱤᱛᱚᱜ ᱡᱩᱢᱤ ᱢᱟᱯᱷᱤᱭᱟ ᱟᱨ ᱯᱩᱞᱤᱥ ᱯᱨᱚᱥᱟᱥᱚᱱ ᱠᱟᱛᱷᱟ ᱢᱤᱫ ᱠᱟᱛᱮᱫ ᱚᱱᱟ ᱴᱷᱟᱶ ᱠᱷᱚᱱ ᱦᱚᱲ ᱠᱚ ᱥᱟᱦᱟ ᱚᱪᱚᱭᱮᱫ ᱠᱚᱣᱟ᱾ ᱟᱠᱚ ᱡᱟᱦᱟᱸ ᱠᱚ ᱪᱟᱥ ᱟᱵᱟᱫᱚᱜ ᱠᱟᱱ, ᱚᱱᱟ ᱡᱩᱢᱤ ᱢᱟ ᱟᱲᱟᱜ ᱠᱚ ᱢᱮᱛᱟ ᱠᱚ ᱠᱟᱱ ᱜᱮ, ᱚᱱᱟ ᱥᱟᱶᱛᱮ ᱡᱟᱦᱟᱸ ᱟᱠᱚ ᱚᱛ ᱦᱟᱥᱟ ᱵᱷᱤᱴᱟᱹ ᱨᱮᱠᱚ ᱚᱲᱟᱜ ᱟᱠᱟᱱ ᱥᱮ ᱠᱚ ᱰᱤᱸᱰᱟᱹ ᱟᱠᱟᱱ, ᱚᱱᱟ ᱦᱚᱸ ᱟᱲᱟᱜ ᱠᱚ ᱢᱮᱛᱟ ᱠᱚ ᱠᱟᱱᱟ᱾ ᱟᱞᱮ ᱩᱱᱫᱤᱱ ᱠᱷᱚᱱᱞᱮ ᱪᱟᱥ ᱟᱹᱜᱩ ᱠᱟᱫᱟ, ᱦᱟᱲᱟᱢ ᱦᱚᱯᱚᱱ ᱠᱷᱚᱱ᱾ ᱛᱚ ᱯᱩᱱ ᱯᱤᱲᱦᱤ ᱪᱟᱞᱟᱣᱮᱱ ᱛᱟᱞᱮᱭᱟ ᱟᱞᱮ ᱵᱤᱫᱟᱹᱞ ᱨᱮ᱾ ᱟᱞᱮ ᱞᱮ ᱦᱟᱲᱟᱢ ᱵᱩᱲᱦᱤᱭᱮᱱᱟ ᱱᱚᱣᱟ ᱰᱤᱸᱰᱟᱹ ᱨᱮ, ᱱᱚᱣᱟ ᱡᱟᱭᱜᱟ ᱨᱮ, ᱱᱚᱣᱟ ᱪᱟᱥ ᱠᱟᱛᱮ ᱜᱤᱫᱟᱹᱨ ᱯᱤᱫᱟᱹᱨ ᱞᱮ ᱦᱟᱨᱟ ᱵᱩᱨᱩ ᱠᱮᱫ ᱠᱚᱣᱟ᱾ ᱟᱨ ᱱᱤᱛᱚᱜ ᱫᱚᱠᱚ ᱨᱮᱡ ᱮᱫ ᱞᱮᱭᱟ᱾ ᱪᱮᱫ ᱦᱚᱛᱮᱡ ᱛᱮᱠᱚ ᱨᱮᱡ ᱞᱮᱭᱟ? ᱮᱱᱟᱝ ᱫᱚ ᱠᱟᱜᱚᱡᱽ ᱵᱷᱟᱜᱟᱣ ᱥᱮ ᱥᱟᱨᱮᱢ ᱵᱟᱠᱚ ᱦᱮᱡ ᱞᱮᱱᱟ, ᱱᱤᱛᱚᱜ ᱫᱚ ᱱᱚᱣᱟ ᱩᱱᱢᱩᱠᱛᱚ ᱫᱚᱠᱷᱚᱞ ᱨᱮ ᱱᱤᱛᱚᱜ ᱫᱚᱠᱚ ᱦᱮᱡ ᱮᱱᱟ ᱱᱚᱰᱮ ᱵᱷᱟᱜᱽ ᱦᱟᱛᱟᱣ ᱞᱟᱹᱜᱤᱫ᱾ ᱠᱚ ᱢᱮᱱᱫᱟ, "ᱟᱞᱮ ᱵᱷᱟᱜᱽ ᱩᱱᱫᱤᱱ ᱠᱷᱚᱱ ᱵᱟᱞᱮ ᱤᱫᱤ ᱠᱟᱫᱟ, ᱚᱱᱟ ᱦᱩᱲᱩ ᱯᱮ ᱡᱚᱢ ᱟᱠᱟᱫᱟ, ᱪᱤᱠᱟ ᱠᱟᱛᱮ ᱯᱮ ᱡᱚᱢ ᱠᱮᱫᱟ? ᱟᱞᱮ ᱵᱷᱟᱜᱽ ᱪᱟᱥᱟ ᱞᱮ ᱪᱟᱥᱮᱫ ᱛᱟᱦᱮᱱ ᱫᱚ ᱵᱟᱯᱮ ᱤᱫᱤᱭᱮᱫ ᱫᱚ?" ᱦᱚᱲ ᱠᱚᱣᱟᱜ ᱠᱟᱛᱷᱟ ᱨᱮ ᱱᱚᱣᱟ ᱜᱮ ᱵᱟᱰᱟᱭᱚᱜ ᱠᱟᱱᱟ, ᱥᱟᱱᱟᱢ ᱞᱮᱠᱟᱱ ᱰᱚᱠᱩᱢᱮᱱᱴᱥ ᱩᱱᱠᱩᱣᱟᱜ ᱦᱟᱛ ᱨᱮ ᱢᱮᱱᱟᱜ ᱟᱠᱟᱫᱟ, ᱥᱟᱱᱟᱢ ᱞᱮᱠᱟᱱ ᱥᱟᱹᱵᱩᱛ ᱯᱩᱞᱤᱥ ᱯᱨᱚᱥᱟᱥᱚᱱ ᱴᱷᱮᱱ ᱠᱚ ᱥᱟᱢᱟᱝ ᱮᱫ ᱠᱟᱱᱟ᱾ ᱮᱱ ᱨᱮᱦᱚᱸ ᱯᱩᱞᱤᱥ ᱯᱨᱚᱥᱟᱥᱚᱱ ᱫᱚ ᱥᱟᱱᱛᱟᱲ ᱥᱮ ᱟᱹᱫᱤᱵᱟᱹᱥᱤ ᱠᱚᱣᱟᱜ ᱠᱟᱛᱷᱟ ᱵᱟᱝ ᱠᱚ ᱟᱸᱡᱚᱢᱮᱫ ᱠᱟᱱᱟ᱾ ᱮᱴᱟᱜ ᱜᱟᱛᱟᱠ ᱨᱮᱱ ᱦᱚᱲ ᱠᱚ ᱡᱟᱦᱟᱸᱭ ᱡᱩᱢᱤ ᱢᱟᱯᱷᱤᱭᱟ ᱢᱮᱱᱟᱜ ᱟᱠᱟᱫ ᱠᱚ, ᱩᱱᱠᱩ ᱥᱮᱫ ᱜᱮ ᱠᱟᱛᱷᱟ ᱫᱚᱠᱚ ᱨᱚᱲᱮᱫ ᱠᱟᱱᱟ᱾ ᱦᱮᱸ, ᱥᱮᱫᱟᱭ ᱦᱟᱲᱟᱢ ᱦᱟᱯᱲᱟᱢ ᱯᱮ ᱯᱤᱲᱦᱤ ᱠᱷᱚᱱᱟᱜ ᱪᱟᱥᱵᱟᱥ ᱠᱟᱛᱮ ᱠᱚ ᱦᱮᱡ ᱠᱟᱱᱟ ᱱᱚᱰᱮ᱾ ᱚᱱᱟ ᱪᱟᱥᱵᱟᱥ, ᱵᱚᱥᱚᱵᱟᱥ, ᱡᱤᱵᱚᱱ ᱡᱤᱵᱤᱠᱟ, ᱚᱱᱟ ᱵᱷᱚᱨᱥᱟ ᱨᱮᱜᱮ ᱠᱚ ᱡᱚᱢ ᱧᱩ ᱠᱟᱫᱟ᱾ ᱛᱚᱵᱮ ᱦᱚᱴᱟᱛ ᱱᱤᱛ ᱯᱚᱨᱡᱚᱱᱛᱚ ᱢᱟᱹᱞᱤᱠ ᱥᱮ ᱪᱤᱞᱤ ᱦᱚᱸ ᱵᱟᱠᱚ ᱧᱮᱞ ᱧᱟᱢ ᱠᱟᱜ ᱵᱚᱱᱟ᱾ ᱚᱛᱛᱚᱱᱛᱚ ᱵᱟᱝ ᱧᱮᱞ ᱧᱟᱢ ᱠᱟᱛᱮ ᱨᱮᱦᱚᱸ ᱠᱤᱱᱛᱩ ᱩᱱᱠᱩ ᱴᱷᱮᱱ ᱱᱤᱛ ᱯᱚᱨᱡᱚᱱᱛᱚ ᱯᱮᱯᱟᱨ ᱢᱮᱱᱟᱜᱼᱟ, ᱟᱞᱮ ᱴᱷᱮᱱ ᱯᱮᱯᱟᱨ ᱢᱮᱱᱟᱜ ᱠᱟᱫᱟ᱾ ᱛᱚ ᱛᱟᱨ ᱥᱚᱛᱛᱮ ᱨᱮᱦᱚᱸ ᱩᱱᱠᱩ ᱡᱚᱵᱚᱨᱡᱳᱥ ᱡᱩᱞᱩᱢᱵᱟᱹᱡᱤ ᱠᱟᱛᱮ ᱠᱤᱪᱷᱩ ᱡᱚᱢᱤ ᱢᱟᱯᱷᱤᱭᱟ ᱟᱨ ᱱᱩᱠᱩ ᱯᱨᱚᱥᱟᱥᱚᱱ, ᱱᱩᱠᱩ ᱢᱤᱞᱟᱹᱣ ᱠᱟᱛᱮ ᱵᱟᱱᱟᱨ ᱟᱞᱮᱭᱟᱜ ᱩᱪᱪᱷᱮᱫ ᱨᱮᱱᱟᱜ ᱠᱚ ᱪᱮᱥᱴᱟᱭᱮᱫᱟ᱾ ᱛᱚᱵᱮ ᱢᱟᱱᱮ ᱯᱨᱚᱥᱟᱥᱚᱱ ᱴᱷᱮᱱ ᱦᱚᱸ ᱫᱟᱨᱚᱥᱛᱷᱚ ᱞᱮ ᱦᱩᱭ ᱠᱟᱱᱟ ᱡᱮ ᱱᱚᱣᱟ ᱠᱟᱨᱚᱱ ᱛᱮ ᱡᱮ ᱱᱚᱝᱠᱟ ᱱᱚᱝᱠᱟ ᱵᱮᱯᱟᱨ ᱟᱞᱮ ᱠᱚ ᱩᱪᱪᱷᱮᱫ ᱠᱚ ᱪᱟᱹᱭ ᱠᱟᱱᱟ, ᱛᱚᱵᱮ ᱠᱳᱱᱳ ᱢᱚᱛᱮ ᱟᱞᱮ ᱥᱩᱨᱚᱠᱠᱷᱟ ᱫᱚ ᱵᱟᱝᱞᱮ ᱧᱟᱢ ᱠᱟᱫᱟ᱾ ᱛᱚᱵᱮ ᱱᱚᱣᱟ ᱡᱟᱭᱜᱟ ᱨᱮ ᱡᱟᱦᱟᱸᱭ ᱜᱮ ᱞᱤᱜᱮᱞ ᱵᱷᱟᱵᱮ ᱢᱮᱱ ᱞᱮ ᱪᱟᱞᱟᱜ ᱠᱟᱱᱟ, ᱛᱟᱦᱚᱞᱮ ᱩᱱᱠᱩ ᱢᱟᱫᱽᱫᱷᱚᱢ ᱛᱮᱜᱮ ᱯᱩᱞᱤᱥ ᱯᱨᱚᱥᱟᱥᱚᱱ ᱟᱭᱟᱜ ᱱᱤᱡᱮᱨ ᱤᱪᱪᱷᱟᱹ ᱢᱚᱛᱚ ᱜᱮ ᱠᱮᱥ ᱫᱟᱭᱮᱨ ᱟᱠᱚ ᱠᱟᱱᱟᱭ᱾ ᱟᱪᱪᱷᱟ, ᱮᱠᱷᱚᱱ ᱯᱚᱨᱡᱚᱱᱛᱚ ᱠᱤ ᱡᱟᱦᱟᱸᱭ ᱠᱮᱥ ᱦᱩᱭ ᱠᱟᱱᱟ? ᱦᱮᱸ, ᱠᱮᱥ ᱦᱩᱭ ᱠᱟᱱᱟ, ᱵᱟᱨ ᱦᱚᱲᱟᱜ ᱧᱩᱛᱩᱢ ᱨᱮ ᱠᱮᱥ ᱦᱩᱭ ᱠᱟᱱᱟ᱾ ᱟᱯᱮ ᱪᱮᱫ ᱯᱮ ᱠᱷᱚᱡᱚᱜ ᱠᱟᱱᱟ? ᱟᱞᱮ ᱞᱮ ᱠᱷᱚᱡᱚᱜ ᱠᱟᱱᱟ, ᱱᱤᱭᱟᱹ ᱡᱚᱢᱤ ᱟᱞᱮ ᱞᱮ ᱪᱟᱥ ᱫᱟ, ᱪᱟᱥ ᱛᱮᱜᱮ ᱞᱮ ᱛᱟᱦᱮᱱᱟ᱾ ᱩᱱᱫᱤᱱ ᱞᱮ ᱪᱟᱥ ᱟᱹᱜᱩ ᱠᱟᱫᱟ, ᱪᱟᱥ ᱛᱮᱜᱮ ᱞᱮ ᱛᱟᱦᱮᱱᱟ᱾ ᱱᱚᱣᱟ ᱠᱟᱛᱷᱟ ᱦᱚᱸ ᱵᱟᱰᱟᱭᱚᱜ ᱠᱟᱱᱟ, ᱟᱭᱤᱱ ᱞᱮᱠᱟᱛᱮ ᱡᱩᱫᱤ ᱠᱚ ᱧᱮᱞᱟ, ᱛᱟᱦᱚᱞᱮ ᱡᱟᱦᱟᱸᱭ 12 ᱥᱮᱨᱢᱟ ᱢᱤᱫᱴᱟᱝ ᱡᱩᱢᱤ ᱨᱮ ᱪᱟᱥ ᱟᱵᱟᱫᱚᱜᱼᱟ, 12 ᱥᱮᱨᱢᱟ ᱢᱤᱫᱴᱟᱝ ᱡᱩᱢᱤ ᱨᱮᱭ ᱵᱚᱥᱚᱵᱟᱥᱚᱜᱼᱟ, ᱛᱟᱦᱚᱞᱮ ᱩᱱᱤ ᱦᱚᱲ ᱫᱚ ᱚᱱᱟ ᱴᱷᱟᱶ ᱠᱷᱚᱱ ᱵᱟᱝ ᱠᱚ ᱞᱟᱜᱟ ᱫᱟᱲᱮᱣᱟᱭᱟ᱾ ᱢᱮᱱᱠᱷᱟᱱ ᱯᱩᱞᱤᱥ ᱯᱨᱚᱥᱟᱥᱚᱱ ᱫᱚ ᱚᱱᱠᱟᱱ ᱠᱟᱛᱷᱟ ᱥᱮᱫ ᱫᱷᱮᱭᱟᱱ ᱵᱟᱝ ᱠᱚ ᱮᱢᱮᱫ ᱠᱟᱱᱟ᱾ ᱦᱚᱲ ᱡᱟᱛᱮ ᱚᱱᱟ ᱴᱷᱟᱶ ᱨᱮ ᱵᱟᱝ ᱠᱚ ᱛᱟᱦᱮᱸ ᱫᱟᱲᱮᱭᱟᱜ ᱢᱟ, ᱱᱚᱝᱠᱟᱱ ᱪᱚᱠᱨᱟᱱᱛᱚ ᱠᱚ ᱪᱟᱞᱟᱣᱮᱫ ᱠᱟᱱᱟ᱾ ᱱᱤᱭᱟᱹ ᱜᱮ ᱟᱛᱳ ᱴᱚᱞᱟ ᱨᱮᱱ ᱦᱚᱲ ᱴᱷᱮᱱ ᱠᱷᱚᱱ ᱫᱚ ᱥᱚᱫᱚᱨᱚᱜ ᱠᱟᱱᱟ᱾ ᱟᱠᱚᱣᱟᱜ ᱚᱱᱟ ᱚᱛ ᱦᱟᱥᱟ ᱡᱟᱛᱮ ᱠᱚ ᱵᱟᱧᱪᱟᱣ ᱫᱟᱲᱮᱭᱟᱜ ᱢᱟ, ᱚᱱᱟᱛᱮ ᱫᱮᱥ ᱫᱤᱥᱚᱢ ᱨᱮᱱ ᱦᱚᱲ ᱴᱷᱮᱱ ᱜᱚᱲᱚ ᱠᱚ ᱠᱷᱚᱡᱚᱜ ᱠᱟᱱᱟ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾